ᱟᱪᱪᱷᱟ, ᱪᱮᱫ ᱠᱚ ᱟᱢ ᱫᱚ ᱚᱱᱠᱟᱢ ᱵᱟᱲᱟᱭᱟ ᱥᱮ ᱵᱟᱝ? ᱪᱮᱫ? ᱥᱮᱨᱮᱧ ᱠᱚ, ᱮᱱᱮᱡ ᱠᱚ? ᱥᱮᱨᱮᱧ ᱠᱚ ᱰᱷᱮᱨ ᱵᱟᱹᱧ ᱵᱟᱲᱟᱭᱟ᱾ ᱦᱮᱸ᱾ ᱠᱚᱢ ᱥᱚᱢ ᱫᱷᱟᱨᱟᱧ ᱵᱟᱲᱟᱭᱟ᱾ ᱥᱮᱨᱮᱧ? ᱪᱮᱫ ᱞᱮᱠᱟ ᱠᱚᱢ ᱥᱚᱢ? ᱭᱟ, ᱚᱱᱠᱟ ᱫᱚ ᱵᱟᱲᱟᱭ ᱫᱚᱧ ᱵᱟᱲᱟᱭ ᱜᱮᱭᱟ᱾ ᱦᱮᱸ᱾ ᱪᱮᱫ ᱥᱮᱨᱮᱧ ᱮᱢ ᱧᱟᱢ ᱠᱟᱜᱼᱟ ᱚᱱᱠᱟ ᱫᱚ? ᱡᱚᱛᱚᱣᱟᱜ᱾ ᱡᱚᱛᱚ ᱥᱮᱨᱮᱧ ᱜᱮ ᱵᱟᱲᱟᱭ ᱫᱚᱧ ᱵᱟᱲᱟᱭᱟ᱾ ᱠᱚᱢ ᱠᱚᱢ ᱡᱚᱛᱚ ᱥᱮᱨᱮᱧ ᱤᱧ ᱵᱟᱲᱟᱭᱟ᱾ ᱟᱪᱪᱷᱟ, ᱢᱟᱥᱮ ᱦᱤᱱᱫᱤ ᱛᱮ ᱞᱟᱝ ᱥᱮᱨᱮᱧ ᱢᱮ᱾ ᱦᱤᱱᱫᱤ ᱛᱮᱧ ᱥᱮᱨᱮᱧᱟ? ᱦᱮᱸ᱾ ᱟᱪᱪᱷᱟ, ᱚᱠᱟᱧ ᱥᱮᱨᱮᱧᱟ? ᱟᱹᱰᱤᱜᱟᱱ ᱥᱮᱨᱮᱧ ᱫᱚ, ᱢᱟᱨᱮ ᱥᱮᱨᱮᱧ ᱪᱮ ᱱᱟᱣᱟ ᱥᱮᱨᱮᱧ, ᱚᱠᱟ ᱠᱚ? ᱵᱟᱝᱟ, ᱟᱢ ᱡᱟᱦᱟᱸ ᱜᱮ ᱥᱮᱨᱮᱧ ᱢᱮ, ᱵᱩᱡᱷᱟᱹᱣ ᱦᱚᱪᱚ ᱠᱚᱢ᱾ ᱦᱮᱸ, ᱦᱮᱸ᱾ ᱢᱟ, ᱵᱟᱝ, ᱵᱟᱝ, ᱵᱟᱝ᱾ ᱢᱟᱨᱮᱱᱟᱜ ᱥᱮᱨᱮᱧ᱾ ᱢᱟᱨᱮᱱᱟᱜ ᱥᱮᱨᱮᱧ᱾ देखा है वही मुर्गा, गाते ᱱᱚᱣᱟ ᱫᱚ ᱦᱤᱱᱫᱤ ᱥᱮᱨᱮᱧ᱾ ᱮᱱᱠᱷᱟᱱ ᱚᱱᱠᱟ ᱫᱚ ᱟᱫᱚ ᱯᱟᱞᱮ ᱡᱚᱛᱚ ᱜᱮ ᱵᱟᱲᱟᱭ ᱫᱚᱢ ᱵᱟᱲᱟᱭᱟ᱾ ᱵᱟᱲᱟᱭ ᱵᱟᱠᱷᱟᱱ ᱤᱧ ᱫᱚ ᱡᱚᱛᱚ᱾ ᱡᱚᱛᱚ᱾ ᱵᱷᱟᱨᱚᱛ ᱵᱷᱤᱛᱨᱤ, ᱵᱷᱟᱨᱚᱛ ᱵᱟᱦᱨᱮ ᱠᱚᱨᱮᱱᱟᱜ, ᱚᱱᱟ ᱠᱚᱨᱮᱱᱟᱜ ᱡᱚᱛᱚᱧ ᱪᱮᱫ ᱪᱟᱵᱟ ᱠᱮᱫᱟ᱾ ᱟᱪᱪᱷᱟ, ᱢᱟᱥᱮ ᱤᱝᱞᱤᱥ ᱛᱮ ᱨᱟᱜᱽ ᱢᱮ᱾ ᱟᱹᱰᱤ ᱟᱞᱜᱟ ᱵᱩᱡᱷᱟᱹᱣ᱾ ᱤᱝᱞᱤᱥ ᱛᱮ ᱨᱟᱜᱽ ᱢᱮ ᱥᱮ᱾ ᱤᱝᱞᱤᱥ ᱛᱮ? ᱦᱮᱸ᱾ ᱤᱝᱞᱤᱥ ᱛᱮᱫᱚ ᱛᱟᱞᱟᱝ ᱱᱚᱝᱠᱟ ᱠᱚ ᱨᱟᱜᱟ᱾ ᱟᱪᱪᱷᱟ᱾ ᱟᱪᱪᱷᱟ, ᱡᱚᱨᱚᱜ ᱢᱟᱛᱟᱢ ᱵᱟᱹᱧ ᱧᱮᱞᱮᱫ ᱫᱚ᱾ ᱦᱮᱸ, ᱡᱚᱨᱚᱜ ᱢᱟᱛᱟᱢ ᱵᱟᱹᱧ ᱧᱮᱞᱮᱫ ᱫᱚ᱾ ᱪᱮᱫ ᱭᱟ ᱡᱚᱨᱚᱜᱼᱟ, ᱪᱮᱫ? ᱢᱮᱫ ᱫᱟᱜ ᱭᱟ᱾ ᱢᱮᱫ ᱫᱟᱜ ᱫᱚ ᱤᱧ ᱫᱚ ᱞᱟᱹᱭ ᱜᱮᱥᱮᱧ ᱞᱟᱹᱭᱮᱜᱼᱟ, ᱵᱟᱹᱧ ᱨᱟᱜᱮᱫ ᱫᱚ᱾ ᱟᱪᱪᱷᱟ, ᱟᱪᱪᱷᱟ, ᱞᱟᱹᱭ ᱜᱮᱢ ᱞᱟᱹᱭ᱾ ᱟᱪᱪᱷᱟ᱾ ᱟᱪᱪᱷᱟ, ᱱᱚᱣᱟ ᱨᱟᱜ ᱚᱠᱟᱨᱮᱢ ᱪᱮᱫ ᱠᱮᱜᱼᱟ ᱟᱢ? ᱱᱚᱣᱟ ᱨᱟᱜ? ᱦᱳᱭ᱾ ᱱᱚᱣᱟ ᱨᱟᱜ ᱫᱚ ᱛᱟᱞᱟᱝ ᱤᱧ ᱦᱚᱧ ᱪᱮᱫ ᱠᱮᱜᱼᱟ, ᱪᱮᱫ ᱞᱮᱠᱟ ᱚᱱᱟᱧ ᱞᱟᱹᱭᱟ᱾ ᱦᱮᱸ᱾ ᱵᱟᱠᱷᱟᱱ ᱤᱧ ᱫᱚ ᱤᱝᱞᱤᱥ ᱨᱚᱲ ᱠᱚᱫᱚ ᱚᱱᱠᱟ ᱫᱚ ᱵᱟᱹᱧ ᱵᱟᱲᱟᱭᱟ᱾ ᱦᱮᱸ᱾ ᱞᱟᱹᱭᱟᱢ ᱠᱟᱹᱱᱟᱹᱧ, ᱢᱟᱲᱟᱝ ᱤᱧ ᱪᱮᱥᱴᱟ ᱵᱟᱲᱟ ᱠᱮᱫ ᱜᱮᱭᱟ᱾ ᱦᱳᱭ᱾ ᱟᱹᱰᱤ ᱜᱟᱱ ᱯᱩᱭᱥᱟᱹ ᱠᱷᱚᱨᱪᱟᱭᱮᱱᱟ ᱤᱝᱞᱤᱥ ᱨᱚᱲ ᱪᱮᱫᱚᱜ ᱨᱮ᱾ ᱦᱳᱭ᱾ ᱢᱤᱫ ᱠᱤᱞᱳ, 2 ᱠᱤᱞᱳ ᱠᱟᱛᱮ ᱢᱟᱹᱨᱤᱪ ᱡᱟ ᱛᱤᱱᱟᱹᱜ ᱮᱢ ᱡᱚᱢᱟ᱾ ᱦᱮᱸ᱾ 1 ᱠᱤᱞᱳ, 2 ᱠᱤᱞᱳ ᱠᱟᱛᱮ ᱢᱟᱹᱨᱤᱪ ᱤᱧ ᱡᱚᱢ ᱠᱮᱫᱟ᱾ ᱟᱞᱮ ᱴᱚᱞᱟ ᱨᱮᱱ ᱥᱩᱠᱨᱤ ᱠᱚᱠᱚ ᱵᱚᱨᱚ ᱪᱟᱵᱟᱭᱮᱱᱟ᱾ ᱚᱱᱛᱮ ᱪᱟᱞᱟᱜ ᱦᱚᱸ ᱵᱟᱠᱚ ᱪᱟᱞᱟᱜᱼᱟ᱾ ᱢᱤᱫ ᱫᱷᱟᱣ ᱞᱚᱥᱟᱜ ᱟᱠᱟᱱ ᱛᱟᱦᱮᱱᱟ᱾ ᱟᱨ ᱫᱚ᱾ ᱮᱱᱦᱚᱸ ᱵᱟᱢ ᱪᱮᱫ ᱫᱟᱲᱮᱭᱟᱜ ᱠᱟᱱᱟ᱾ ᱛᱟᱦᱞᱮ ᱪᱮᱫ ᱞᱮᱠᱟᱨᱮᱢ ᱪᱮᱫ ᱠᱮᱫᱟ? ᱚᱱᱠᱟᱭᱮᱱᱟ, ᱚᱱᱟ ᱵᱟᱹᱨᱯᱟᱫᱟ ᱵᱟᱡᱟᱨ ᱥᱮᱫ ᱤᱧ ᱪᱟᱞᱟᱜ ᱠᱟᱱ ᱛᱟᱦᱮᱸᱫ᱾ ᱦᱮᱸ᱾ ᱟᱵᱚ ᱚᱱᱟ ᱵᱟᱹᱝᱨᱤ ᱜᱷᱟᱹᱴᱤ, ᱦᱳᱭ᱾ ᱚᱱᱟ ᱢᱟ ᱟᱹᱰᱤ ᱟᱹᱝᱠᱩᱲ ᱵᱟᱹᱝᱠᱩᱲ ᱦᱚᱨ᱾ ᱦᱳᱭ᱾ ᱡᱟᱦᱟᱸ ᱟᱹᱰᱤ ᱮᱥᱮᱞ ᱮᱥᱮᱞ ᱦᱚᱲ ᱠᱟᱱᱟ ᱠᱚ, ᱩᱱᱠᱩᱣᱟᱜ ᱜᱟᱹᱰᱤ ᱫᱚ ᱯᱟᱞᱴᱤ ᱟᱠᱟᱱᱟ᱾ ᱦᱮᱸ᱾ ᱯᱟᱞᱮ ᱩᱱᱠᱩ ᱫᱚ ᱥᱤᱢᱲᱤᱯᱟᱲ ᱥᱮᱫ ᱫᱟᱬᱟᱱ ᱠᱚ ᱦᱮᱡ ᱞᱮᱱᱟ᱾ ᱟᱪᱪᱷᱟ᱾ ᱚᱠᱟ ᱠᱚ ᱫᱟᱬᱟᱱ ᱫᱚ? ᱦᱳᱭ, ᱱᱚᱜᱼᱚ ᱱᱚᱛᱮ ᱱᱟᱦᱟᱜ᱾ ᱦᱳᱭ᱾ ᱥᱤᱢᱲᱤᱯᱟᱲ ᱫᱟᱬᱟᱱ ᱠᱚ ᱦᱮᱡ ᱞᱮᱱᱟ᱾ ᱦᱮᱸ, ᱜᱟᱹᱰᱤ ᱫᱚ ᱚᱠᱟ ᱞᱮᱠᱟ ᱰᱨᱟᱭᱵᱷᱟᱨ ᱚᱠᱟ ᱞᱮᱠᱟᱭ ᱞᱟᱜᱟ ᱠᱮᱫ ᱛᱮᱠᱚ ᱦᱟᱱᱛᱮ ᱞᱟᱛᱟᱨ ᱥᱮᱫ ᱮ ᱞᱟᱜᱟ ᱥᱚᱵᱚᱫ᱾ ᱟᱪᱪᱷᱟ᱾ ᱦᱚᱸ᱾ ᱛᱟᱭᱚᱢ ᱚᱠᱚᱭ ᱠᱚᱫᱚ ᱴᱷᱤᱠᱞᱟᱹᱜ ᱠᱚ ᱯᱩᱴᱩᱨᱟᱜ ᱠᱟᱱᱟ, ᱚᱠᱚᱭ ᱫᱚ ᱢᱚᱠᱟ, ᱱᱚᱣᱟ ᱢᱚᱪᱟ ᱞᱩᱴᱤ ᱠᱚ ᱜᱚᱴᱟ ᱠᱚ ᱯᱩᱴᱩᱨ᱾ ᱦᱮᱸ᱾ ᱦᱚᱴᱚᱜ ᱠᱚᱠᱚ ᱞᱚᱴᱚᱡᱚᱜ ᱠᱟᱱᱟ, ᱱᱚᱜᱼᱚ ᱱᱚᱝᱠᱟ ᱠᱚᱨᱮ ᱠᱟᱛᱮ